ᱞᱮᱵᱮᱫ ᱠᱮᱜᱼᱟ᱾ ᱟᱨ ᱱᱤᱛᱚᱜ ᱢᱟ ᱱᱟᱦᱟᱜ ᱟᱵᱚ ᱜᱟᱹᱭ ᱫᱟᱬᱟ ᱥᱮᱫ ᱵᱚᱱ ᱚᱰᱚᱠ ᱮᱱᱟ᱾ ᱱᱚᱜᱼᱚ ᱱᱚᱝᱠᱟ ᱦᱟᱸᱜ ᱡᱚᱛᱚ ᱦᱚᱲ ᱡᱚᱢ ᱠᱚ ᱪᱟᱹᱞᱩ ᱤᱫᱤ ᱜᱚᱫ ᱠᱟᱜᱼᱟ᱾ ᱦᱟᱸᱜ ᱡᱚᱢ ᱦᱩᱭ ᱞᱮᱢᱟ᱾ ᱡᱚᱛᱚ ᱦᱚᱲ ᱱᱟᱜ ᱠᱚ ᱡᱚᱢ ᱤᱫᱤᱭᱮᱜᱼᱟ᱾ ᱟᱨ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱜᱚᱴ ᱵᱚᱸᱜᱟ ᱪᱟᱹᱞᱩᱭᱮᱱᱟ᱾ ᱛᱮᱦᱮᱧ ᱠᱷᱚᱱ ᱱᱟᱜ ᱥᱚᱨᱦᱟᱭ ᱫᱚ, ᱛᱮᱦᱮᱧ ᱠᱷᱚᱱ ᱱᱟᱜ ᱮᱦᱚᱵ᱾ ᱟᱨ ᱛᱮᱦᱮᱧ ᱜᱮ ᱜᱚᱴ ᱵᱚᱸᱜᱟᱭᱮᱱᱟ, ᱜᱟᱯᱟ ᱫᱚ ᱱᱟᱜ ᱫᱟᱠᱟ, ᱢᱮᱭᱟᱝ ᱟᱲᱟᱜ᱾ ᱟᱨ ᱫᱷᱤᱱᱟᱹᱝ ᱱᱟᱜ ᱵᱚᱱ ᱫᱟᱬᱟᱱᱟ᱾ ᱱᱤᱛᱚᱜ ᱵᱚᱱ ᱧᱮᱞ ᱧᱚᱜ ᱠᱟᱱᱟ, ᱱᱤᱛᱚᱜ ᱫᱟᱠᱟ ᱠᱚ ᱤᱥᱤᱱ ᱵᱟᱲᱟ ᱠᱟᱛᱮᱫ ᱡᱚᱢ ᱪᱟᱹᱞᱩ ᱟᱠᱟᱱᱟ᱾ ᱟᱵᱚ ᱱᱟᱜ ᱱᱟᱥᱮᱱᱟᱜ ᱞᱮᱴ ᱫᱷᱟᱨᱟ ᱵᱚᱱ ᱦᱮᱡ ᱟᱠᱟᱱᱟ, ᱚᱱᱟ ᱤᱫᱤ ᱛᱮ ᱧᱮᱞ ᱟᱵᱚᱱ ᱱᱟᱜ ᱡᱚᱢ ᱪᱟᱹᱞᱩ ᱩᱛᱟᱹᱨ ᱟᱠᱟᱱᱟ᱾ ᱱᱚᱛᱮ ᱯᱩᱨᱟᱹ ᱜᱚᱴᱟ ᱟᱫᱷᱟᱱ ᱠᱚᱫᱚ ᱠᱚ ᱡᱚᱢ ᱦᱩᱭ ᱤᱫᱤ ᱜᱚᱫ ᱠᱟᱜᱼᱟ᱾ ᱱᱚᱛᱮ ᱦᱚᱸ ᱢᱮᱱᱟᱜ ᱠᱚᱣᱟ, ᱢᱟᱹᱡᱷᱤ ᱵᱟᱵᱟ ᱜᱨᱩᱯ ᱠᱟᱱᱟ ᱱᱚᱣᱟ ᱫᱚ᱾ ᱯᱩᱨᱟᱹ ᱡᱚᱛᱚ ᱦᱚᱲ ᱡᱚᱢ ᱵᱚᱱ ᱫᱩᱲᱩᱵ ᱟᱠᱟᱱᱟ᱾ ᱟᱵᱚ ᱫᱚ ᱱᱟᱜ ᱱᱟᱥᱮᱱᱟᱜ ᱢᱤᱫ ᱰᱚᱸᱰᱮᱠ ᱯᱚᱨᱮ ᱵᱚᱱ ᱡᱚᱢᱟ᱾ ᱟᱨ ᱟᱵᱚᱣᱟᱜ ᱴᱤᱢ ᱫᱚ ᱱᱚᱜᱼᱚ ᱱᱚᱰᱮ, ᱱᱩᱠᱩ ᱱᱚᱰᱮ᱾ ᱚᱱᱟ ᱢᱟ ᱱᱟᱜ ᱴᱷᱤᱠ ᱜᱮ, ᱞᱮᱸᱜᱟ ᱛᱤ ᱨᱮᱭᱟᱜ ᱢᱟᱹᱨᱤᱪ ᱢᱟ᱾ ᱞᱮᱸᱜᱟ ᱛᱤ ᱨᱮᱭᱟᱜ ᱢᱟᱹᱨᱤᱪ ᱵᱚᱨᱥᱟ ᱫᱚ ᱴᱷᱤᱠ ᱜᱮᱭᱟ᱾ ᱟᱫᱷᱟᱱ ᱠᱚᱫᱚ ᱠᱚ ᱡᱚᱢ ᱦᱩᱭ ᱤᱫᱤ ᱜᱚᱫ ᱠᱮᱜᱼᱟ ᱱᱟᱜ᱾ ᱫᱟᱠᱟ ᱠᱚᱫᱚ ᱱᱟᱜ ᱵᱚᱱ ᱡᱚᱢ ᱦᱩᱭ ᱠᱮᱜᱼᱟ᱾ ᱡᱚᱢ ᱦᱩᱭ ᱠᱟᱛᱮ ᱱᱤᱛᱚᱜ ᱫᱚ ᱵᱤᱞᱤ ᱞᱮᱵᱮᱫ ᱰᱟᱹᱝᱨᱤ ᱠᱚᱠᱚ ᱟᱹᱜᱩ ᱠᱮᱫ ᱠᱚᱣᱟ᱾ ᱟᱨ ᱚᱸᱰᱮ ᱜᱮᱵᱚᱱ ᱧᱮᱞ ᱧᱚᱜᱟ ᱚᱠᱚᱭ ᱰᱟᱹᱝᱨᱤ ᱞᱮᱵᱮᱫᱮᱜᱼᱟ ᱱᱤᱭᱟᱹ ᱫᱷᱟᱣ᱾ ᱟᱨ ᱩᱱᱤ ᱛᱟᱵᱚᱱ ᱢᱤᱫ ᱦᱚᱲ ᱫᱟᱹᱲ ᱟᱹᱪᱩᱨᱚᱜ ᱠᱟᱱᱟ, ᱩᱱᱤ ᱫᱚᱠᱚ ᱢᱮᱛᱟᱭᱟ ᱜᱩᱯᱤ ᱢᱟᱦᱟᱨᱟ᱾ ᱩᱱᱤ᱾ ᱟᱨ ᱱᱤᱛᱚᱜ ᱠᱚ ᱞᱮᱵᱮᱫᱟ ᱵᱤᱞᱤ ᱱᱟᱦᱟᱜ᱾ ᱱᱤᱭᱟᱹ ᱯᱚᱨᱮ ᱩᱱᱤ ᱫᱟᱹᱲ ᱟᱹᱪᱩᱨ ᱮᱱᱟᱭ᱾ ᱩᱱᱠᱩ ᱠᱚ ᱤᱫᱤᱭᱮᱫ ᱠᱚᱣᱟ᱾ ᱞᱮᱵᱮᱫ ᱠᱮᱜᱼᱟ ᱯᱩᱨᱟᱹ᱾ ᱟᱨ ᱡᱚᱛᱚ ᱦᱚᱲ ᱜᱮ ᱧᱮᱞ ᱞᱟᱹᱜᱤᱫ ᱫᱚ ᱢᱮᱱᱟᱜ ᱵᱚᱱ ᱜᱮ᱾ ᱟᱨ ᱚᱠᱚᱭ ᱞᱮᱵᱮᱫ ᱟᱠᱟᱫ ᱛᱮ ᱧᱮᱞᱮᱭᱟ ᱱᱟᱦᱟᱜ ᱵᱚᱱ ᱢᱩᱪᱟᱹᱫ ᱨᱮ ᱵᱮᱥ ᱴᱷᱤᱠ᱾ ᱫᱚᱦᱟ ᱵᱚᱦᱟᱨ ᱨᱮᱜᱮ ᱱᱟᱦᱟᱜ ᱢᱮᱱᱟᱜ ᱵᱚᱱ, ᱚᱠᱚᱭ ᱞᱮᱵᱮᱫ ᱟᱠᱟᱫᱼᱟ? ᱴᱷᱤᱠᱟᱹ ᱟᱠᱟᱫ ᱜᱮᱭᱟ ᱵᱚᱱ᱾ ᱡᱚᱛᱚ ᱦᱚᱲ ᱚᱯᱥᱳᱥ ᱨᱮᱜᱮ ᱢᱮᱱᱟᱜ ᱵᱚᱱᱟ, ᱚᱠᱚᱭ ᱞᱮᱵᱮᱫ ᱟᱠᱟᱫ ᱞᱮᱵᱮᱫ᱾ ᱱᱚᱰᱮ ᱱᱤᱛᱚᱜ ᱥᱩᱱᱩᱢ ᱠᱚᱠᱚ ᱚᱡᱚᱜ ᱮᱭᱟ᱾ ᱱᱩᱭ ᱫᱚ ᱯᱨᱚᱛᱷᱚᱢ ᱤᱭᱟᱹᱛᱮ, ᱠᱩᱨᱫᱟᱹ ᱛᱮ᱾ ᱠᱩᱨᱫᱟᱹ ᱛᱮ ᱯᱨᱚᱛᱷᱚᱢ᱾ ᱦᱳᱭ, ᱯᱨᱚᱛᱷᱚᱢ᱾ ᱚᱱᱟ ᱠᱷᱟᱹᱛᱤᱨ ᱠᱚ ᱥᱟᱵ ᱮ ᱠᱟᱱᱟ᱾ ᱦᱳᱭ᱾ ᱱᱩᱭ ᱢᱟᱹᱞᱤᱠᱤᱡ ᱰᱟᱹᱨᱤ ᱱᱟᱦᱟᱜ ᱮ ᱞᱮᱵᱮᱫ ᱟᱠᱟᱫᱼᱟ᱾ ᱟᱨ ᱥᱩᱱᱩᱢ ᱠᱚᱠᱚ ᱚᱡᱚᱜᱮᱭᱟ, ᱱᱟᱭᱠᱮ ᱚᱡᱚᱜᱮᱭᱟ ᱚᱱᱟ ᱥᱩᱱᱩᱢ ᱫᱚ᱾ ᱥᱤᱸᱫᱩᱨ ᱠᱚ ᱞᱟᱜᱟᱣ ᱠᱟᱱᱟ᱾ ᱛᱤ ᱨᱮᱜᱮ᱾ ᱵᱟᱹᱴᱤ ᱛᱮᱫᱚ᱾ ᱡᱟᱦᱮᱨ ᱠᱚᱠᱚ ᱡᱟᱹᱛᱤ ᱠᱮᱜᱼᱟ ᱛᱟᱵᱚᱱ, ᱱᱟᱭᱠᱮ ᱡᱟᱹᱛᱤ ᱠᱮᱜᱼᱟᱭ᱾ ᱠᱤᱪᱷᱤ ᱜᱟᱞᱢᱟᱨᱟᱣ ᱠᱚ ᱥᱟᱨᱮᱡ ᱧᱚᱜ ᱠᱟᱱᱟ, ᱵᱩᱜᱤ ᱵᱟᱹᱲᱤᱡ ᱠᱚ ᱪᱮᱫ ᱞᱮᱠᱟ ᱟᱲᱟᱜ ᱠᱚ, ᱚᱱᱟ ᱠᱚᱨᱮᱱᱟᱜ᱾ ᱟᱨ ᱱᱤᱛᱚᱜ ᱤᱱᱟᱹ ᱯᱚᱨᱮ ᱫᱚ ᱱᱟᱦᱟᱜ ᱟᱫᱚ ᱵᱚᱱ ᱪᱟᱞᱟᱜᱼᱟ᱾ ᱠᱤᱪᱷᱤ ᱵᱚᱱ ᱠᱟᱛᱷᱟ ᱵᱟᱲᱟ ᱧᱚᱜ ᱞᱮᱱ ᱜᱮ ᱱᱚᱰᱮ ᱪᱮᱫ ᱞᱮᱠᱟ ᱟᱲᱟᱜ ᱠᱚᱨᱮᱱᱟᱜ ᱟᱨ ᱪᱮᱫ ᱪᱮᱫ ᱠᱟᱛᱷᱟ ᱠᱚ ᱱᱟᱦᱟᱜ ᱟᱸᱡᱚᱢ ᱵᱟᱲᱟ ᱧᱚᱜᱟᱵᱚᱱ᱾ ᱡᱟᱦᱮᱨ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱮᱱᱟ, ᱨᱩᱣᱟᱹᱲ ᱵᱟᱲᱟ ᱠᱟᱛᱮ ᱱᱤᱛᱚᱜ ᱫᱚ ᱚᱲᱟᱜ ᱥᱮᱴᱮᱨ ᱵᱟᱲᱟ ᱠᱟᱛᱮ ᱵᱚᱱ ᱡᱤᱨᱟᱹᱣ ᱵᱟᱲᱟ ᱧᱚᱜᱚᱜᱼᱟ᱾ ᱟᱨ ᱫᱷᱤᱱᱟᱹᱝ ᱟᱹᱭᱩᱵ ᱩᱛᱟᱹᱨ ᱜᱮ ᱱᱟᱦᱟᱜ ᱵᱚᱱ ᱧᱟᱯᱟᱢᱟ ᱜᱟᱹᱭ ᱫᱟᱬᱟ ᱡᱚᱦᱚᱜ᱾ ᱱᱤᱛᱚᱜ ᱞᱟᱹᱜᱤᱫ ᱫᱚ ᱤᱱᱠᱟᱹ ᱫᱷᱟᱨᱟ ᱜᱮ, ᱟᱨ ᱱᱟᱦᱟᱜ ᱵᱚᱱ ᱧᱟᱯᱟᱢᱟ᱾ ᱟᱨ ᱢᱟ ᱛᱚᱵᱮ ᱥᱟᱱᱟᱢ ᱠᱚᱜᱮ ᱥᱟᱹᱜᱩᱱ ᱥᱚᱨᱦᱟᱭ᱾ ᱟᱪᱪᱷᱟ ᱜᱩᱨᱩ ᱵᱟ, ᱟᱨ ᱱᱤᱛᱚᱜ ᱢᱟ ᱱᱟᱦᱟᱜ ᱟᱵᱚ ᱦᱚᱸ ᱜᱟᱹᱭ ᱫᱟᱬᱟ ᱥᱮᱫ ᱵᱚᱱ ᱚᱰᱚᱠ ᱮᱱᱟ᱾ ᱦᱳᱭ᱾ ᱟᱫᱚ ᱱᱟᱥᱮᱱᱟᱜ ᱜᱟᱞᱚᱪ ᱞᱟᱝ ᱫᱚᱦᱚ ᱧᱚᱜᱮᱜᱼᱟ᱾ ᱪᱮᱫ ᱞᱮᱠᱟᱱ ᱠᱟᱛᱷᱟ? ᱡᱟᱦᱮᱨ ᱨᱮ ᱱᱟᱦᱟᱜ ᱚᱱᱟ ᱵᱤᱞᱤ ᱪᱮᱫ ᱠᱷᱟᱹᱛᱤᱨ ᱵᱚᱱ ᱞᱮᱵᱮᱫ ᱦᱚᱪᱚ ᱠᱚᱣᱟ? ᱟᱨ ᱚᱱᱟ ᱫᱚ ᱪᱮᱫ ᱠᱚ ᱢᱮᱱᱟ? ᱵᱤᱞᱤ ᱫᱚ ᱚᱱᱟ ᱫᱚ ᱜᱟᱹᱭ ᱠᱚᱵᱚᱱ ᱞᱮᱵᱮᱫ ᱦᱚᱪᱚ ᱠᱚᱣᱟ᱾ ᱦᱳᱭ, ᱦᱳᱭ᱾ ᱟᱨ ᱪᱮᱫ ᱠᱷᱟᱹᱛᱤᱨ ᱱᱟᱦᱟᱜ ᱵᱚᱱ ᱞᱮᱵᱮᱫ ᱦᱚᱪᱚᱭᱮᱫ ᱠᱚᱣᱟ? ᱚᱱᱟ ᱫᱚ ᱯᱟᱹᱦᱤᱞ ᱥᱚᱛ ᱡᱩᱜᱽ ᱨᱮ ᱛᱟᱦᱮᱸ ᱠᱟᱱᱟ, ᱜᱟᱹᱭ ᱫᱚ ᱵᱤᱨ ᱨᱮᱠᱚ ᱛᱟᱦᱮᱸ ᱠᱟᱱ ᱛᱟᱦᱮᱸᱫ᱾ ᱟᱪᱪᱷᱟ᱾ ᱜᱩᱯᱤ ᱠᱟᱹᱱᱦᱟᱹᱭ ᱠᱤᱱ ᱜᱩᱯᱤ ᱛᱟᱦᱮᱸᱫ, ᱩᱱᱠᱤᱱ ᱫᱚᱠᱚ ᱵᱟᱨᱚᱱ ᱞᱮᱫ ᱠᱤᱱ ᱛᱟᱦᱮᱸᱫ᱾ ᱜᱩᱯᱤ ᱠᱟᱹᱱᱦᱟᱹᱭ ᱱᱟᱦᱟᱜ? ᱜᱩᱯᱤ ᱠᱟᱹᱱᱦᱟᱹᱭ ᱛᱟᱹᱠᱤᱱ᱾ ᱟᱪᱪᱷᱟ᱾ ᱡᱚᱠᱷᱚᱱ ᱠᱚ ᱵᱟᱨᱚᱱ ᱠᱮᱫ ᱠᱤᱱᱟ, ᱮᱱᱠᱷᱟᱱ ᱩᱱᱠᱤᱱ ᱫᱚ ᱵᱩᱨᱩ ᱨᱮᱠᱤᱱ ᱛᱟᱦᱮᱱᱟ, ᱩᱱᱠᱩ ᱜᱟᱹᱭ ᱥᱟᱞᱟᱜ ᱜᱮᱠᱤᱱ ᱛᱟᱦᱮᱱᱟ᱾ ᱚ, ᱚᱲᱟᱜ ᱠᱚᱫᱚ ᱵᱟᱹᱠᱤᱱ ᱦᱮᱡ ᱞᱮᱱᱟ? ᱵᱟᱹᱠᱤᱱ ᱦᱮᱡ ᱞᱮᱱᱟ, ᱵᱟᱠᱚ ᱢᱮᱥᱟᱭᱮᱫ ᱠᱤᱱᱟ ᱟᱹᱛᱩ ᱨᱮ᱾ ᱦᱳᱭ, ᱵᱟᱨᱚᱱ ᱟᱠᱟᱫ ᱠᱤᱱᱟ ᱠᱚ ᱡᱚᱠᱷᱚᱱ᱾ ᱫᱚᱲᱦᱟ ᱟᱹᱛᱩ ᱨᱮ ᱨᱩᱣᱟᱹ ᱦᱟᱹᱥᱩ ᱯᱟᱲᱟᱣ ᱮᱱᱟ᱾ ᱦᱮᱸ, ᱦᱮᱸ᱾ ᱨᱩᱢ ᱵᱚᱸᱜᱟ ᱠᱮᱫ ᱠᱚᱣᱟ ᱠᱚ᱾ ᱜᱩᱯᱤ ᱠᱟᱹᱱᱦᱟᱹᱭ ᱛᱟᱹᱠᱤᱱ ᱵᱟᱯᱮ ᱟᱹᱜᱩᱭᱮᱱ ᱠᱷᱟᱱ ᱱᱚᱝᱠᱟ ᱜᱮ ᱚᱥᱩᱵᱤᱫᱷᱟ ᱦᱩᱭᱩᱜᱼᱟ᱾ ᱟᱪᱪᱷᱟ᱾ ᱛᱟᱭᱚᱢ ᱵᱩᱨᱩ ᱨᱮᱠᱚ ᱯᱟᱱᱛᱮ ᱠᱮᱫ ᱠᱤᱱᱟ, ᱯᱟᱱᱛᱮ ᱧᱟᱢ ᱠᱮᱫ ᱠᱤᱱᱟ ᱠᱚ, ᱟᱫᱚ ᱠᱤᱱ ᱢᱮᱱᱟ, "ᱱᱩᱠᱩ ᱜᱟᱹᱭ ᱵᱟᱠᱚ ᱪᱟᱞᱟᱜ ᱠᱷᱟᱱ ᱟᱹᱞᱤᱧ ᱫᱚ ᱵᱟᱹᱞᱤᱧ ᱥᱮᱱᱚᱜᱼᱟ᱾" ᱚᱱᱠᱟᱱᱟᱜ ᱠᱤᱱ ᱢᱮᱱ ᱠᱮᱜᱼᱟ᱾ ᱚᱱᱠᱟ ᱠᱤᱱ ᱢᱮᱱ ᱠᱮᱜᱼᱟ᱾ ᱫᱚᱲᱦᱟ ᱠᱤᱱ ᱢᱮᱛᱟᱣ ᱠᱟᱱᱟ, "ᱱᱩᱠᱩ ᱠᱚ ᱥᱮᱱᱚᱜᱼᱟ, ᱱᱚᱣᱟ ᱱᱚᱣᱟ ᱯᱟᱲᱟᱣᱟ᱾" ᱟᱪᱪᱷᱟ᱾ ᱩᱱ ᱡᱚᱦᱚᱜ ᱜᱮ ᱠᱟᱨᱟᱢ ᱜᱚᱸᱥᱟᱭ ᱦᱚᱸᱠᱚ ᱟᱹᱜᱩ ᱛᱚᱨᱟ ᱠᱮᱫᱮᱭᱟ᱾ ᱚ ᱦᱚᱸ᱾ ᱟᱨ ᱩᱱ ᱡᱚᱦᱚᱜ ᱠᱚ ᱵᱚᱸᱜᱟ ᱵᱩᱨᱩ ᱠᱮᱜᱼᱟ, ᱩᱱ ᱡᱚᱦᱚᱜ ᱥᱤᱢ ᱵᱤᱞᱤ ᱩᱱᱠᱩ ᱜᱟᱹᱭ ᱠᱚ ᱞᱮᱵᱮᱫ ᱠᱮᱜᱼᱟ᱾ ᱚᱱᱟ ᱫᱚ ᱱᱤᱛᱚᱝ ᱦᱚᱸ ᱢᱮᱱᱟᱜ ᱜᱮᱭᱟ᱾ ᱟᱨ ᱡᱟᱦᱟᱸᱭ ᱜᱟᱹᱭᱮ ᱞᱮᱵᱮᱫᱟ, ᱦᱳᱭ᱾ ᱩᱱᱤ ᱤᱱᱟᱹ ᱥᱮᱨᱢᱟ ᱫᱚ ᱟᱹᱰᱤ ᱥᱩᱵᱷᱚ ᱛᱟᱭ ᱛᱟᱦᱮᱱᱟ᱾ ᱦᱳᱭ, ᱡᱟᱦᱟᱸᱭ ᱜᱟᱹᱭ ᱱᱟᱦᱟᱜ ᱮ ᱞᱮᱵᱮᱫᱟ᱾ ᱦᱳᱭ᱾ ᱚᱱᱟ ᱞᱟᱹᱜᱤᱫ ᱜᱟᱹᱭ ᱠᱚ ᱞᱮᱵᱮᱫᱟ᱾ ᱟᱫᱚ ᱱᱮᱛᱟᱨ ᱢᱟ ᱜᱟᱹᱭ ᱢᱟ ᱵᱟᱹᱪᱩᱜ ᱠᱚᱣᱟ, ᱦᱳᱭ, ᱜᱟᱹᱭ ᱢᱟ ᱱᱟᱦᱟᱜ ᱵᱟᱹᱱᱩᱜ ᱠᱚᱣᱟ, ᱰᱟᱝᱨᱟ ᱜᱮ ᱢᱮᱱᱟᱜ ᱠᱚᱣᱟ᱾ ᱚᱱᱟ ᱤᱫᱤ ᱛᱮ ᱰᱟᱝᱨᱟ ᱛᱮᱜᱮ ᱱᱟᱦᱟᱜ ᱵᱚᱱ ᱱᱤᱭᱚᱢ ᱫᱚ ᱜᱟᱹᱭ ᱠᱟᱱᱟ᱾ ᱟᱫᱚ ᱱᱤᱛᱚᱝ ᱢᱟ ᱜᱟᱹᱭ ᱜᱮ ᱵᱟᱵᱚᱱ ᱫᱚᱦᱚᱭᱮᱫ ᱠᱚᱣᱟ, ᱦᱳᱭ᱾ ᱰᱟᱝᱨᱟ ᱜᱮ᱾ ᱟᱫᱚ ᱰᱟᱝᱨᱤ ᱞᱮᱵᱮᱫ ᱠᱮᱫ ᱠᱷᱟᱱ ᱜᱮ ᱜᱟᱱᱚᱜ ᱠᱟᱱᱟ ᱱᱟᱦᱟᱜ᱾ ᱜᱟᱱᱚᱜ ᱠᱟᱱᱟ ᱠᱚ᱾ ᱚᱱᱟ ᱞᱟᱹᱜᱤᱫ ᱜᱟᱹᱭ ᱫᱟᱬᱟ ᱦᱚᱸᱵᱚᱱ ᱢᱮᱱ ᱟᱠᱟᱜᱼᱟ᱾ ᱦᱳᱭ, ᱜᱟᱹᱭ ᱠᱚᱠᱚ ᱫᱟᱬᱟ ᱟᱠᱚᱣᱟ ᱢᱮᱱᱛᱮ᱾ ᱟᱪᱪᱷᱟ᱾ ᱚᱱᱟ ᱛᱮᱜᱮ ᱱᱟᱦᱟᱜ ᱱᱚᱣᱟ ᱜᱟᱹᱭ ᱫᱟᱬᱟ ᱦᱚᱸ ᱜᱟᱹᱭ ᱫᱟᱬᱟ ᱜᱮ ᱧᱩᱛᱩᱢ ᱟᱠᱟᱱᱟ᱾ ᱧᱩᱛᱩᱢ ᱟᱠᱟᱱᱟ᱾ ᱟᱨ ᱚᱱᱟ ᱵᱤᱞᱤ ᱫᱚ ᱱᱟᱦᱟᱜ ᱪᱮᱫ ᱵᱚᱱ ᱢᱮᱱᱮᱜᱼᱟ? ᱵᱤᱞᱤ ᱫᱚ ᱜᱚᱴ᱾ ᱟᱪᱪᱷᱟ, ᱰᱟᱹᱝᱨᱤ ᱠᱚ ᱜᱚᱴ ᱞᱮᱱᱟ᱾ ᱦᱳᱭ, ᱜᱚᱴ ᱱᱟᱦᱟᱜ ᱵᱚᱱ ᱢᱮᱱᱮᱜᱼᱟ ᱚᱱᱟ ᱫᱚ᱾ ᱦᱳᱭ, ᱵᱩᱨᱩ ᱛᱮ ᱟᱞᱚᱯᱮ ᱨᱩᱣᱟᱹᱲᱟ ᱢᱮᱱᱛᱮ ᱚᱱᱟ ᱩᱱᱠᱩᱣᱟᱜ ᱛᱟᱞᱟᱠ ᱠᱟᱱᱟ᱾ ᱚ ᱦᱚᱸ᱾ ᱟᱨ ᱱᱤᱛᱚᱜ ᱢᱟ ᱱᱟᱦᱟᱜ ᱟᱵᱚ ᱢᱟ ᱜᱟᱹᱭ ᱫᱟᱬᱟ ᱵᱚᱱ ᱚᱰᱚᱠ ᱟᱠᱟᱱᱟ, ᱚᱠᱟᱨᱮ ᱢᱟᱲᱟᱝ ᱵᱚᱱ ᱪᱟᱞᱟᱜᱼᱟ? ᱢᱟᱹᱡᱷᱤ ᱚᱲᱟᱜ, ᱢᱟᱹᱡᱷᱤ ᱚᱲᱟᱜ ᱠᱷᱚᱱ ᱛᱮ ᱱᱟᱭᱠᱮ ᱚᱲᱟᱜ, ᱟᱪᱪᱷᱟ᱾ ᱱᱟᱭᱠᱮ ᱚᱲᱟᱜ ᱠᱷᱚᱱ ᱫᱚ ᱜᱚᱴᱟ ᱴᱚᱞᱟ ᱵᱚ ᱫᱟᱬᱟᱱᱟ᱾ ᱟᱨ ᱱᱚᱣᱟ ᱫᱚ ᱱᱟᱦᱟᱜ, ᱟᱨ ᱡᱟᱦᱟᱸ ᱱᱟᱦᱟᱜ ᱞᱩᱛᱩᱨ ᱛᱮᱯᱮᱫ ᱦᱟᱺᱰᱤ ᱠᱚ ᱢᱮᱱᱮᱜᱼᱟ, ᱚᱱᱟ ᱫᱚ ᱱᱟᱦᱟᱜ ᱚᱠᱟ ᱡᱟᱭᱜᱟ ᱨᱮ ᱛᱟᱦᱮᱸ ᱠᱚᱜᱼᱟ? ᱚᱱᱟ ᱫᱚ ᱫᱩᱦᱩᱜ ᱦᱟᱺᱰᱤ ᱠᱚ ᱢᱮᱱᱟ᱾ ᱟᱪᱪᱷᱟ, ᱫᱩᱦᱩᱜ ᱦᱟᱺᱰᱤ᱾ ᱚᱱᱟ ᱜᱮ ᱱᱟᱦᱟᱜ ᱞᱩᱛᱩᱨ ᱛᱮᱯᱮᱫ ᱦᱟᱺᱰᱤ᱾ ᱦᱮᱸ, ᱚᱱᱟ ᱫᱚ ᱫᱩᱦᱩᱜ ᱦᱟᱺᱰᱤ᱾ ᱚᱱᱟ ᱫᱚ ᱱᱚᱝᱠᱟ ᱟᱹᱛᱩ ᱨᱮᱠᱚ ᱜᱟᱞᱚᱪ ᱟᱠᱟᱫᱼᱟ᱾ ᱦᱳᱭ᱾ ᱡᱮ ᱱᱤᱭᱟᱹ ᱥᱮᱨᱢᱟ ᱱᱩᱭ, ᱦᱤᱱᱟᱹ ᱥᱮᱨᱢᱟ ᱦᱟᱹᱱᱤ, ᱚᱱᱠᱟ ᱯᱟᱹᱲᱤ ᱟᱠᱟᱫᱼᱟ ᱠᱚ᱾ ᱚᱱᱠᱟ ᱚᱱᱠᱟᱛᱮ ᱚᱱᱟ ᱫᱚ ᱯᱟᱹᱲᱤ ᱞᱮᱠᱟ ᱛᱟᱦᱮᱱᱟ᱾ ᱟᱫᱚ ᱚᱱᱠᱟ ᱛᱮᱦᱮᱧ ᱱᱤᱭᱟᱹ ᱥᱮᱨᱢᱟ ᱟᱢ ᱠᱷᱟᱱ, ᱦᱳᱭ᱾ ᱫᱟᱨᱟᱭ ᱥᱮᱨᱢᱟ ᱤᱧ, ᱚᱱᱠᱟ ᱚᱱᱟ ᱫᱚ ᱪᱟᱹᱞᱩ ᱤᱫᱤ ᱠᱚ, ᱟᱹᱪᱩᱨ ᱤᱫᱤᱜᱼᱟ ᱟᱹᱛᱩ ᱨᱮ᱾ ᱚᱱᱟ ᱫᱚ ᱪᱮᱫ ᱠᱷᱟᱹᱛᱤᱨ? ᱠᱚᱲᱟ ᱠᱚᱠᱚ ᱞᱟᱸᱜᱟ ᱠᱚᱜᱼᱟ, ᱞᱟᱸᱜᱟ ᱨᱟᱲᱮᱡ ᱫᱟᱜ ᱠᱚ ᱛᱮᱛᱟᱝ ᱠᱚᱣᱟ, ᱚᱱᱟ ᱦᱤᱥᱟᱹᱵ ᱛᱮ ᱚᱱᱟ ᱫᱚ ᱦᱟᱺᱰᱤ ᱫᱚᱠᱚ ᱱᱚᱝᱠᱟ ᱥᱟᱨ ᱟᱠᱟ ᱠᱚ᱾ ᱟᱨ ᱞᱩᱛᱩᱨ ᱛᱮᱯᱮᱫ ᱦᱟᱺᱰᱤ ᱫᱚ ᱱᱟᱜ ᱚᱱᱟᱜᱮ ᱪᱮ ᱞᱩᱛᱩᱨ ᱛᱮᱯᱮᱫ ᱦᱟᱺᱰᱤ ᱫᱚ? ᱚᱱᱟᱜᱮ᱾ ᱚᱱᱟᱜᱮ᱾ ᱦᱮᱸ, ᱚᱱᱠᱟᱜᱮ ᱟᱫᱚᱢ ᱫᱚ ᱚᱠᱟ ᱵᱚ ᱢᱮᱱᱟ᱾ ᱦᱳᱭ, ᱦᱳᱭ᱾ ᱛᱚᱵᱮ ᱟᱵᱚ ᱫᱚᱵᱚ ᱢᱮᱱᱮᱫᱼᱟ ᱫᱩᱦᱩᱜ ᱦᱟᱺᱰᱤ᱾ ᱚᱱᱟ ᱫᱚ ᱫᱩᱦᱩᱜ ᱦᱟᱺᱰᱤ ᱫᱚ ᱡᱟᱦᱟᱸ ᱨᱮ ᱦᱟᱺᱰᱤ ᱠᱚ ᱫᱚᱦᱚ ᱠᱮᱜᱼᱟ, ᱡᱟᱦᱟᱸᱭ ᱚᱲᱟᱜ ᱨᱮ, ᱚᱸᱰᱮ ᱫᱩᱦᱩᱜ ᱵᱚᱱ ᱮᱱᱮᱡᱼᱟ᱾ ᱟᱪᱪᱷᱟ᱾ ᱚᱸᱰᱮ ᱨᱩ ᱢᱮᱱᱟᱜᱼᱟ, ᱥᱮᱨᱮᱧ ᱢᱮᱱᱟᱜᱼᱟ, ᱟᱨ ᱵᱚ ᱧᱩᱭᱟ᱾ ᱟᱨ ᱚᱠᱟ ᱨᱮ ᱦᱟᱸᱜ ᱠᱟᱞᱚᱢ ᱫᱩᱦᱩᱜ ᱦᱟᱺᱰᱤ ᱠᱚ ᱫᱚᱦᱚᱭᱟ, ᱚᱸᱰᱮ ᱫᱚ ᱤᱱᱟᱹ ᱦᱤᱞᱳᱜ ᱵᱚ ᱫᱩᱦᱩᱜ ᱛᱚᱨᱟ ᱠᱟᱜᱼᱟ᱾ ᱟᱪᱪᱷᱟ᱾ ᱤᱱᱟᱹ ᱨᱮᱜᱮ ᱠᱚ ᱴᱷᱤᱠᱟᱹᱭᱟ, ᱚᱦᱚ, ᱠᱟᱞᱚᱢ ᱦᱟᱸᱜ ᱟᱞᱮ ᱫᱚ ᱦᱟᱺᱰᱤ ᱞᱮ ᱫᱚᱦᱚᱭᱟ᱾ ᱟᱪᱪᱷᱟ, ᱡᱟᱦᱟᱸᱭ ᱛᱟᱠᱚ ᱱᱟᱜ ᱠᱚ ᱯᱟᱲᱟᱜᱼᱟ, ᱩᱱᱠᱩ ᱚᱲᱟᱜ ᱨᱮᱵᱚᱱ ᱫᱩᱦᱩᱜ ᱦᱚᱴᱚ ᱠᱟᱜᱼᱟ᱾ ᱫᱩᱦᱩᱜ ᱦᱚᱴᱚ ᱠᱟᱜᱼᱟ᱾ ᱤᱱᱟᱹ ᱫᱚ ᱫᱚᱥᱟᱨ ᱥᱮᱨᱢᱟ ᱩᱱᱠᱩ ᱟᱨᱦᱚᱸ ᱠᱚ ᱫᱚᱦᱚᱭᱟ᱾ ᱛᱚ, ᱚᱱᱮ ᱚᱱᱠᱟ ᱱᱩᱠᱤᱱ ᱜᱩᱨᱩ ᱵᱟᱵᱟ ᱛᱟᱹᱠᱤᱱ ᱦᱚᱸ ᱠᱤᱱ ᱞᱟᱹᱭᱟᱫ ᱵᱚᱱᱟ ᱪᱮᱫ ᱠᱚᱫᱚ ᱪᱮᱫ ᱠᱚ ᱢᱮᱱᱟ᱾ ᱟᱨ ᱱᱤᱛᱚᱜ ᱫᱚ ᱱᱟᱜ ᱜᱟᱹᱭ ᱡᱟᱜᱟᱣ ᱥᱮᱫ ᱜᱮᱵᱚᱱ ᱥᱟᱯᱲᱟᱣ ᱟᱠᱟᱱᱟ᱾ ᱱᱚᱝᱠᱟ ᱱᱟᱜ ᱧᱮᱞᱮᱫ ᱠᱚᱜᱮᱭᱟ ᱵᱚᱱ, ᱢᱟᱹᱡᱷᱤ ᱵᱟᱵᱟ ᱚᱲᱟᱜ ᱨᱮᱵᱚᱱ ᱦᱮᱡ ᱥᱮᱴᱮᱨ ᱟᱠᱟᱱᱟ᱾ ᱟᱨ ᱱᱚᱰᱮ ᱜᱮ ᱱᱟᱜ ᱵᱟᱨ ᱯᱮ ᱫᱷᱟᱣ ᱟᱹᱪᱩᱨ ᱧᱚᱜ ᱦᱩᱭᱩᱜᱼᱟ, ᱤᱱᱟᱹ ᱯᱚᱨ ᱱᱟᱜ ᱟᱫᱚ ᱱᱟᱭᱠᱮ ᱚᱲᱟᱜ ᱵᱚᱱ ᱪᱟᱞᱟᱜᱼᱟ᱾ ᱚᱸᱰᱮ ᱦᱚᱸ ᱱᱟᱜ ᱱᱚᱝᱠᱟ ᱜᱮ ᱥᱮᱨᱮᱧ ᱵᱟᱲᱟ, ᱮᱱᱮᱡ ᱵᱟᱲᱟ ᱧᱚᱜ ᱦᱩᱭᱩᱜᱼᱟ᱾ ᱤᱱᱟᱹ ᱯᱚᱨ ᱱᱟᱜ ᱟᱫᱚ ᱜᱟᱹᱭ ᱫᱟᱬᱟ ᱪᱟᱞᱟᱣ ᱦᱩᱭᱩᱜᱼᱟ᱾ ᱟᱨ ᱮᱠᱷᱮᱱ ᱨᱟᱛᱟ ᱠᱚᱲᱟ ᱜᱮ ᱱᱟᱜ ᱚᱱᱠᱟ ᱫᱚ ᱰᱷᱮᱨ ᱢᱮᱱᱟᱜ ᱠᱚᱣᱟ, ᱡᱟᱦᱟᱸ ᱛᱤᱱᱟᱹᱜ ᱵᱚᱱ ᱧᱮᱞᱮᱫ ᱠᱚᱣᱟ ᱨᱟᱛᱟ ᱠᱚᱲᱟ ᱫᱷᱟᱨᱟ ᱠᱚᱜᱮ᱾ ᱟᱨ ᱟᱵᱚ ᱦᱚᱸ ᱚᱱᱟ ᱥᱟᱶᱛᱮ ᱦᱮᱡ ᱟᱠᱟᱱ ᱜᱮᱭᱟ ᱱᱟᱜ ᱵᱚᱱ, ᱢᱟᱱᱮ ᱡᱚᱛᱚ ᱥᱮᱨᱢᱟ ᱜᱮᱵᱚᱱ ᱦᱤᱡᱩᱜ ᱠᱟᱱᱟ᱾ ᱟᱫᱚ ᱚᱱᱮ ᱪᱮᱫ ᱧᱚᱜᱚᱜ ᱟᱵᱚᱱ ᱪᱮᱫ ᱦᱚᱸ, ᱥᱟᱶᱛᱮ ᱪᱮᱫ ᱞᱮᱠᱟ ᱦᱩᱭᱩᱜᱼᱟ ᱚᱱᱟ ᱠᱚᱞᱤᱧ ᱫᱮᱠᱷᱟᱣ ᱧᱚᱜ ᱟᱯᱮᱭᱟ᱾ ᱟᱨᱮ ᱛᱟᱦᱟᱨᱮ ᱛᱟᱨᱮ ᱱᱟ᱾ ᱛᱟᱦᱟᱨᱮ ᱛᱟᱨᱮ ᱱᱟ ᱦᱚ, ᱛᱟᱦᱟᱨᱮ ᱛᱟᱨᱮ ᱱᱟ᱾ ᱞᱮᱥᱮᱨ ᱞᱮᱥᱮᱨ᱾ ᱯᱚᱱᱚᱛ ᱫᱮᱥ ᱨᱮ ᱟᱭᱞᱟ ᱥᱟᱜᱟ ᱵᱷᱟᱹᱭ, ᱪᱮᱦᱚ ᱛᱚᱨᱩᱱᱤ ᱨᱮ ᱵᱟᱹᱭᱥᱟᱹᱣ᱾ ᱯᱩᱪᱷᱤᱢ ᱫᱮᱥ ᱟᱭᱞᱟ ᱥᱟᱜᱟ ᱵᱷᱟᱹᱭ, ᱪᱮᱦᱚ ᱛᱚᱭᱟᱞᱟ ᱠᱟᱹᱴᱷᱤ ᱯᱟᱞᱟ ᱠᱮ ᱵᱟᱹᱭᱥᱟᱹᱣ᱾ ᱞᱮᱥᱮ, ᱞᱮᱥᱮ, ᱞᱮᱥᱮ᱾ ᱠᱮᱢᱮᱨᱟᱢᱮᱱ ᱠᱟᱱᱟᱭ, ᱥᱤᱝᱜᱟᱨ᱾ ᱪᱤᱠᱟᱹᱛᱮ ᱪᱮᱫ ᱫᱟᱲᱮᱭᱟᱜᱼᱟ? ᱵᱟᱹᱴᱤ ᱟᱥᱮᱨᱮ ᱥᱟᱜᱟ ᱵᱷᱟᱹᱭ, ᱥᱮ ᱦᱚᱛᱚ ᱱᱟᱹᱭ ᱯᱟᱭ᱾ ᱠᱷᱟᱣᱟ ᱞᱮᱨᱮ ᱥᱟᱜᱟ ᱵᱷᱟᱹᱭ, ᱥᱮ ᱦᱚᱛᱚ ᱭᱟᱫᱚ ᱨᱮ ᱵᱮᱵᱷᱟᱨ᱾ ᱞᱮᱥᱠᱮ ᱞᱮᱥᱮᱨ ᱞᱮᱥᱮᱨ᱾ ᱞᱚᱞᱚ ᱤᱫᱤᱜ ᱠᱟᱱᱟ ᱥᱮ? ᱮᱠᱷᱮᱱ ᱨᱟᱛᱟ ᱠᱚᱲᱟ ᱛᱟᱵᱚᱱ ᱢᱮᱱᱟᱜ ᱠᱚᱣᱟ᱾ ᱱᱤᱛᱚᱜ ᱫᱚ ᱱᱟᱜ ᱯᱩᱨᱟᱹ ᱜᱟᱹᱭ ᱫᱟᱬᱟ ᱪᱟᱹᱞᱩ ᱩᱛᱟᱹᱨ ᱟᱠᱟᱫ ᱵᱚᱱ᱾ ᱟᱨ ᱠᱤᱪᱷᱩ ᱜᱟᱱ ᱥᱮᱨᱮᱧ ᱠᱚᱵᱚᱱ ᱟᱸᱡᱚᱢ ᱧᱚᱜᱟ, ᱡᱟᱦᱟᱸ ᱟᱸᱡᱚᱢ ᱧᱚᱜ ᱞᱮᱜᱮ᱾ ᱵᱟᱹᱴᱤ ᱛᱚ ᱫᱟᱬᱟ ᱫᱟᱯᱟ ᱫᱩᱨᱩᱯᱟ ᱫᱤᱦᱲᱟ ᱛᱚ ᱡᱟᱭ ᱡᱚ ᱠᱟᱨᱟᱫᱤ᱾ ᱫᱤᱦᱲᱟ ᱛᱚ ᱡᱟᱭ ᱡᱚ ᱠᱟᱨᱟᱫᱤ᱾ ᱫᱮᱠᱷᱚ ᱥᱮᱨᱮ ᱥᱟᱬᱟ, ᱥᱩᱱ ᱥᱮᱨᱮ ᱥᱟᱬᱤ, ᱠᱚᱱ ᱯᱚᱨᱚᱵᱽ ᱟᱭᱮᱞᱟ ᱛᱚᱨ ᱫᱩᱣᱟᱨ ᱵᱟᱹᱛᱤ ᱨᱮ ᱡᱟᱨᱟ᱾ ᱠᱟᱱᱮ ᱛᱚᱭᱟ ᱪᱮ ᱥᱤᱸᱜᱮ ᱛᱚ ᱱᱟᱭ᱾ ᱠᱚᱱᱚ ᱥᱤᱸᱜᱮ ᱢᱟ ᱛᱟᱵᱚ ᱠᱩᱡᱩᱨᱤ ᱠᱟᱛᱮ᱾ ᱛᱮᱞᱮ ᱜᱮ, ᱛᱮᱞᱮ ᱜᱮ, ᱥᱩᱨᱩ ᱥᱚ ᱛᱮᱞᱮ᱾ ᱠᱚᱱᱚ ᱥᱤᱸᱜᱮ ᱢᱟ ᱛᱟᱵᱚ ᱠᱩᱡᱩᱨᱤ ᱠᱟᱛᱮ᱾